ᱥᱟᱨᱟ ᱥᱟᱨᱟ ᱜᱷᱟᱹᱲᱤ ᱩᱭᱦᱟᱹᱨ ᱢᱮ ᱧᱟᱢ ᱜᱮᱱᱟ᱾ ᱥᱟᱨᱟ ᱥᱟᱨᱟ ᱜᱷᱟᱹᱲᱤ ᱥᱤᱧ ᱧᱤᱫᱟᱹ ᱥᱩᱵᱟᱹᱢ ᱜᱮ᱾ ᱡᱚᱦᱟᱨ ᱡᱚᱦᱟᱨ ᱜᱮ ᱢᱩᱨᱢᱩ ᱜᱳᱥᱴᱤ ᱚᱯᱷᱤᱥᱤᱭᱟᱞ ᱭᱩᱴᱩᱵ ᱯᱷᱮᱢᱤᱞᱤ᱾ ᱛᱚ ᱟᱹᱰᱤ ᱟᱹᱰᱤ ᱥᱟᱹᱜᱩᱱ ᱫᱟᱨᱟᱢ ᱯᱮ ᱪᱮᱫ ᱠᱚ ᱟᱨ ᱢᱤᱫ ᱵᱨᱮᱱᱰ ᱱᱤᱭᱩ ᱵᱷᱤᱰᱤᱭᱳ ᱨᱮ᱾ ᱛᱚ ᱛᱮᱦᱮᱧᱟᱜ ᱵᱷᱤᱰᱤᱭᱳ ᱛᱷᱚᱲᱟ ᱥᱟ ᱰᱤᱯᱷᱟᱨᱮᱱᱴ ᱛᱟᱦᱮᱱᱟ, ᱪᱮᱠᱟ ᱥᱮ ᱱᱚᱣᱟ ᱢᱤᱫ ᱴᱨᱮᱰᱤᱥᱚᱱᱟᱞ ᱠᱟᱞᱮᱠᱥᱚᱱ ᱵᱟᱝ ᱠᱟᱱᱟ, ᱱᱚᱣᱟ ᱢᱤᱫ ᱢᱚᱰᱟᱨᱱ ᱥᱮᱰ ᱨᱳᱢᱟᱱᱴᱤᱠ ᱥᱮᱨᱮᱧ ᱨᱮᱭᱟᱜ ᱠᱟᱞᱮᱠᱥᱚᱱ ᱠᱟᱱᱟ᱾ ᱟᱨ ᱟᱥᱚᱜ ᱠᱟᱹᱱᱟᱹᱧ ᱥᱮ ᱟᱯᱮ ᱡᱚᱛᱚ ᱡᱟᱹᱨᱩᱲ ᱯᱮ ᱠᱩᱥᱤᱭᱟᱜᱼᱟ ᱢᱮᱱᱛᱮ, ᱪᱮᱠᱟ ᱥᱮ ᱵᱚᱦᱩᱛ ᱴᱟᱭᱤᱢ ᱚᱱᱠᱟ ᱭᱟᱨ ᱡᱮ ᱱᱚᱝᱠᱟᱱ ᱥᱮᱨᱮᱧ ᱠᱚ ᱦᱮᱰᱯᱷᱳᱱ ᱨᱮ ᱟᱸᱡᱚᱢ ᱱᱟᱯᱟᱭ ᱵᱩᱡᱷᱟᱹᱜᱼᱟ᱾ ᱛᱚ ᱭᱟᱨ ᱵᱷᱤᱰᱤᱭᱳ ᱨᱮ ᱮᱦᱚᱵ ᱠᱷᱚᱱ ᱢᱩᱪᱟᱹᱫ ᱫᱷᱟᱹᱵᱤᱡ ᱵᱮᱱᱟᱣ ᱛᱟᱦᱮᱱ ᱯᱮ, ᱢᱟᱲᱟᱝ ᱥᱮᱱ ᱟᱹᱰᱤ ᱜᱮ ᱡᱚᱵᱚᱨᱫᱚᱥᱛ ᱥᱮᱨᱮᱧ ᱨᱮᱭᱟᱜ ᱵᱟᱨᱮ ᱛᱮᱵᱚ ᱜᱟᱞᱢᱟᱨᱟᱣᱟ᱾ ᱛᱚ ᱡᱟᱹᱥᱛᱤ ᱵᱟᱝ ᱜᱷᱟᱹᱲᱤ ᱠᱟᱛᱮ ᱫᱮᱞᱟ ᱛᱮᱦᱮᱧᱟᱜ ᱵᱷᱤᱰᱤᱭᱳ ᱵᱚ ᱮᱦᱚᱵ ᱞᱮᱜᱮ᱾ ᱥᱟᱫᱟ ᱠᱟᱜᱚᱡᱽ ᱢᱚᱱᱮ ᱤᱧᱟᱹᱜ ᱦᱟᱭ, ᱚᱞ ᱠᱮᱜᱼᱟᱹᱧ ᱧᱩᱛᱩᱢ ᱟᱢᱟᱜ᱾ ᱵᱟᱹᱭ ᱵᱟᱹᱭ ᱛᱮ, ᱦᱟᱹᱯᱤ ᱦᱟᱹᱯᱤ ᱛᱮ, ᱤᱧᱟᱹᱜ ᱢᱚᱱᱮ ᱜᱟᱲ ᱨᱮ ᱛᱚᱞ ᱟᱠᱟᱱᱟ ᱛᱚᱯᱚᱞ ᱥᱟᱹᱜᱟᱹᱭ ᱵᱟᱞᱟᱝ ᱛᱚᱯᱟᱜᱟ᱾ ᱦᱟᱭ, ᱛᱚᱯᱚᱞ ᱥᱟᱹᱜᱟᱹᱭ ᱵᱟᱞᱟᱝ ᱛᱚᱯᱟᱜᱟ᱾ ᱥᱟᱫᱟ ᱠᱟᱜᱚᱡᱽ ᱢᱚᱱᱮ ᱤᱧᱟᱹᱜ, ᱚᱞ ᱠᱮᱜᱼᱟᱹᱧ ᱧᱩᱛᱩᱢ ᱟᱢᱟᱜ᱾ ᱱᱟᱥᱮ ᱧᱮᱯᱮᱞ ᱛᱮᱜᱮ ᱤᱧ ᱢᱟ ᱥᱩᱨᱩᱜ ᱥᱟᱱᱟᱧᱟ, ᱱᱟᱥᱮ ᱨᱚᱯᱚᱲ ᱛᱮᱜᱮ ᱤᱧ ᱢᱟ ᱱᱤᱡᱚᱨ ᱥᱟᱱᱟᱧᱟ᱾ ᱢᱚᱱᱮ ᱫᱚ ᱪᱮᱠᱟᱧ ᱥᱟᱵ ᱛᱤᱧ, ᱩᱭᱦᱟᱹᱨ ᱫᱚ ᱪᱮᱠᱟᱧ ᱛᱚᱞ ᱛᱤᱧ, ᱢᱚᱱᱮ ᱫᱚ ᱪᱮᱠᱟᱧ ᱥᱟᱵ ᱛᱤᱧ, ᱩᱭᱦᱟᱹᱨ ᱫᱚ ᱪᱮᱠᱟᱧ ᱛᱚᱞ ᱛᱤᱧ᱾ ᱱᱟᱥᱮ ᱧᱮᱯᱮᱞ ᱛᱮᱜᱮ ᱤᱧ ᱢᱟ ᱨᱚᱯᱚᱲ ᱥᱟᱱᱟᱧᱟ, ᱱᱟᱥᱮ ᱞᱟᱸᱫᱟ ᱛᱮᱜᱮ ᱤᱧ ᱢᱟ ᱡᱷᱟᱹᱞᱤ ᱥᱟᱱᱟᱧᱟ᱾ ᱛᱚ ᱱᱟᱦᱟᱜ ᱱᱤᱛᱚᱜ ᱟᱵᱚ ᱥᱟᱱᱛᱟᱞᱤ ᱢᱤᱭᱩᱡᱤᱠ ᱤᱱᱰᱟᱥᱴᱨᱤ ᱵᱚᱱ ᱧᱮᱞᱟ ᱠᱷᱟᱱ ᱫᱚ ᱯᱟᱹᱦᱤᱞ ᱠᱷᱚᱱ ᱭᱟᱨ ᱱᱤᱛᱚᱜ ᱟᱹᱰᱤᱜᱟᱱ ᱪᱮᱧᱡᱮᱥ ᱦᱩᱭᱮᱱᱟ᱾ ᱥᱮᱨᱮᱧ ᱨᱮᱭᱟᱜ ᱠᱣᱟᱞᱤᱴᱤ ᱤᱢᱯᱨᱩᱵᱷᱢᱮᱱᱴ ᱦᱩᱭᱮᱱᱟ, ᱵᱷᱤᱰᱤᱭᱳ ᱨᱮᱭᱟᱜ ᱜᱞᱮᱢᱟᱨᱟᱥ ᱵᱟᱲᱦᱟᱣ ᱮᱱᱟ᱾ ᱛᱚ ᱢᱤᱫ ᱦᱤᱥᱟᱹᱵ ᱛᱮ ᱢᱮᱱᱠᱷᱟᱱ ᱫᱚ ᱟᱹᱰᱤ ᱜᱟᱱ ᱰᱮᱵᱷᱞᱚᱯᱢᱮᱱᱴ ᱦᱩᱭᱮᱱᱟ᱾ ᱟᱨ ᱱᱤᱛᱚᱜ ᱱᱟᱦᱟᱜ ᱧᱮᱞ ᱥᱟᱱᱛᱷᱟᱞᱤ ᱨᱮ ᱨᱮᱯ ᱥᱚᱝ ᱦᱚᱸ ᱩᱰᱩᱠᱚᱜ ᱠᱟᱱᱟ᱾ ᱛᱚ ᱟᱹᱰᱤ ᱱᱟᱯᱟᱭ ᱱᱟᱯᱟᱭ ᱠᱚ ᱵᱮᱱᱟᱣᱮᱫᱼᱟ᱾ ᱱᱚᱣᱟ ᱥᱮᱨᱮᱧ ᱱᱟᱦᱟᱜ ᱠᱤᱱ ᱥᱟᱯᱲᱟᱣ ᱠᱟᱜᱼᱟ SDM official YouTube channel, ᱟᱨ ᱱᱚᱣᱟ ᱠᱤᱱ ᱥᱮᱨᱮᱧ ᱠᱟᱜᱼᱟ ᱥᱤᱵᱤᱞ ᱦᱟᱸᱥᱫᱟ ᱟᱨ ᱟᱹᱠᱤᱱ ᱥᱟᱶᱛᱮ ᱢᱮᱱᱟᱜ ᱠᱤᱱᱟ ᱡᱩᱫᱮᱥ᱾ ᱛᱚ ᱱᱚᱣᱟ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱪᱷᱳᱲᱳ ᱭᱟᱨ᱾ ᱟᱯᱮ ᱠᱷᱩᱫ ᱜᱮ ᱟᱸᱡᱚᱢ ᱯᱮ᱾ ᱥᱟᱨᱟ ᱜᱷᱟᱹᱲᱤ᱾ ᱥᱤᱧ ᱧᱤᱫᱟᱹ ᱥᱩᱵᱷᱚᱢ ᱜᱮ᱾ ᱥᱟᱨᱟ ᱥᱟᱨᱟ ᱜᱷᱟᱹᱲᱤ᱾ ᱵᱟᱝ ᱤᱧ ᱦᱤᱲᱤᱧ ᱫᱟᱲᱮᱭᱟᱢ ᱫᱚ᱾ ᱥᱟᱨᱟ ᱥᱟᱨᱟ ᱜᱷᱟᱹᱲᱤ᱾ 1 ᱟᱱᱟ 4 ᱟᱱᱟ 3, 1 4 3᱾ ᱱᱟ ᱢᱮᱛᱟᱢᱟ ᱱᱟ ᱟᱢ, ᱱᱟ ᱫᱩᱞᱟᱹᱲᱟᱢᱟ ᱱᱟᱢ᱾ I just wanna say you, I love you, baby, I love you. Sweet 16 ᱩᱢᱮᱨ ᱢᱟᱱ, ᱨᱚᱲ ᱞᱟᱸᱫᱟ ᱦᱚᱲᱢᱚ ᱛᱮᱢ ᱜᱟᱵᱟᱣ ᱟᱠᱟᱱ᱾ ᱵᱟᱝ ᱫᱚ ᱵᱟᱝᱜᱟᱞᱤ, ᱵᱟᱝ ᱫᱚ ᱥᱟᱱᱛᱟᱲᱤ, ᱧᱮᱞᱚᱜ ᱛᱮ ᱫᱚ ᱵᱚᱸᱜᱟ ᱠᱩᱲᱤ᱾ ᱚᱠᱟᱨᱮ ᱢᱟᱥᱮᱢ ᱩᱯᱮᱞ ᱞᱮᱱᱟ, ᱚᱠᱟᱨᱮ ᱢᱟᱥᱮᱢ ᱩᱢ ᱞᱮᱱᱟ? ᱛᱚᱣᱟ ᱫᱟᱦᱮ ᱛᱮᱜᱮ ᱪᱚᱴ ᱪᱟᱸᱫᱚ ᱪᱮᱞᱮᱫ, ᱪᱚᱨᱚᱠ ᱠᱷᱚᱱ ᱪᱤᱠᱟᱹᱲ ᱵᱮᱱᱟᱣ ᱞᱮᱫ ᱢᱮ᱾ ᱦᱚᱸ, ᱵᱮᱱᱟᱣ ᱞᱮᱫ ᱢᱮ᱾ ᱛᱚ ᱱᱚᱣᱟ ᱨᱮᱯ ᱥᱚᱝ ᱟᱯᱮ ᱪᱮᱫ ᱞᱮᱠᱟ ᱵᱩᱡᱷᱟᱹᱣ ᱠᱮᱜᱼᱟ ᱟᱨ ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱟᱨ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ ᱠᱚ᱾ ᱟᱢᱟᱜ ᱢᱩᱞᱩᱡ ᱞᱟᱸᱫᱟ ᱜᱟᱛᱮ, ᱱᱚᱣᱟ ᱱᱤᱨᱚᱲ ᱢᱚᱱᱮ ᱨᱤᱡᱷᱟᱹᱣᱟ᱾ ᱟᱢᱟᱜ ᱪᱷᱮᱢᱮᱠ ᱛᱟᱲᱟᱢ ᱜᱟᱛᱮ, ᱱᱚᱣᱟ ᱦᱚᱲᱢᱚ ᱛᱤᱧ ᱨᱩᱢᱩᱧᱟ᱾ ᱟᱢᱟᱜ ᱫᱩᱞᱟᱹᱲ ᱜᱟᱛᱮ ᱛᱤᱱᱟᱹᱝ ᱪᱚ ᱥᱤᱵᱤᱞᱟ, ᱟᱢᱟᱜ ᱫᱩᱞᱟᱹᱲ ᱜᱟᱛᱮ ᱛᱤᱱᱟᱹᱝ ᱪᱚ ᱥᱤᱵᱤᱞᱟ᱾ ᱥᱤᱵᱤᱞ ᱫᱩᱞᱟᱹᱲ ᱛᱤᱧ ᱠᱟᱹᱦᱤᱞ ᱮᱱᱟ, ᱠᱟᱹᱦᱤᱞ ᱮᱱᱟ᱾ ᱟᱢᱟᱜ ᱪᱚᱨᱚᱠ ᱢᱩᱴᱷᱟᱹᱱ ᱜᱟᱛᱮ, ᱱᱚᱣᱟ ᱠᱩᱝᱠᱤ ᱢᱚᱱᱮ ᱨᱤᱡᱷᱟᱹᱣᱟᱭ᱾ ᱟᱢᱟᱜ ᱥᱩᱞᱩᱠ ᱟᱲᱟᱝ ᱜᱟᱛᱮ, ᱱᱚᱣᱟ ᱢᱚᱱᱮ ᱡᱤᱣᱤ ᱨᱟᱲᱮᱡᱟᱭ᱾ ᱠᱟᱜᱚᱡᱽ ᱵᱟᱦᱟ ᱞᱮᱠᱟᱢ ᱯᱷᱩᱴᱟᱹᱣᱮᱱ ᱨᱮ, ᱱᱤᱪᱚᱞ ᱡᱩᱲ ᱨᱮ ᱪᱷᱟᱫᱚ ᱵᱟᱹᱱᱩᱜ ᱨᱮᱦᱚᱸ ᱵᱟᱦᱟ ᱨᱮ, ᱱᱚᱡᱚᱨ ᱟᱢ ᱨᱮ᱾ ᱱᱚᱡᱚᱨ ᱢᱮᱱᱟᱜ ᱛᱟᱢ ᱨᱮ᱾ ᱫᱮᱞᱟ, ᱫᱮᱞᱟ, ᱜᱚᱡ ᱵᱟᱦᱟ ᱞᱮᱠᱟᱢ ᱯᱷᱩᱴᱟᱹᱣᱮᱱ ᱨᱮ, ᱱᱤᱪᱚᱞ ᱡᱷᱩᱲ ᱨᱮ᱾ ᱛᱚ ᱟᱨ ᱡᱟᱣ ᱞᱮᱠᱟ ᱜᱮ ᱥᱟᱱᱰᱮ ᱦᱤᱞᱳᱜ ᱟᱵᱚ ᱵᱷᱤᱰᱤᱭᱳ ᱭᱟ ᱯᱷᱤᱨ ᱥᱚᱝ ᱚᱯᱷ the week ᱵᱚ ᱪᱩᱱᱟ᱾ ᱛᱚ ᱛᱮᱦᱮᱧ ᱟᱵᱚᱣᱟᱜ ᱥᱚᱝ ᱭᱟ ᱯᱷᱤᱨ ᱵᱷᱤᱰᱤᱭᱳ ᱚᱯᱷ the week ᱦᱩᱭᱩᱜ ᱠᱟᱱᱟ ᱮᱥᱚ ᱟᱜᱤ, ᱡᱟᱦᱟᱸ ᱛᱤᱱᱟᱹᱜ ᱟᱹᱰᱤ ᱜᱟᱱ ᱦᱚᱲ ᱵᱚᱱ ᱧᱮᱞ ᱟᱠᱟᱫᱼᱟ, ᱟᱨ ᱵᱟᱯᱮ ᱧᱮᱞ ᱟᱠᱟᱫ ᱠᱷᱟᱱ ᱫᱚ ᱞᱟᱛᱟᱨ ᱰᱤᱥᱠᱨᱤᱯᱥᱚᱱ ᱨᱮ ᱞᱤᱝᱠ ᱢᱮᱱᱟᱜᱼᱟ, ᱟᱨ ᱪᱮᱠ ᱟᱣᱩᱴ ᱛᱟᱵᱚᱱ ᱯᱮ᱾ ᱡᱚ ᱠᱤ ᱱᱚᱣᱟ ᱵᱷᱤᱰᱤᱭᱳ ᱵᱚ ᱢᱮᱱᱠᱷᱟᱱ ᱫᱚ ᱟᱵᱚᱣᱟᱜ ᱥᱟᱱᱛᱷᱟᱞᱤ ᱢᱤᱭᱩᱡᱤᱠ ᱤᱱᱰᱟᱥᱴᱨᱤ ᱨᱮ ᱜᱞᱮᱢᱟᱨᱟᱥ ᱨᱮᱭᱟᱜ ᱮᱠ ᱞᱮᱵᱮᱞ ᱟᱜᱮ ᱨᱮᱭᱟᱜ ᱠᱟᱱᱟ᱾ ᱪᱮᱫᱟᱜ ᱥᱮ ᱱᱚᱣᱟ ᱨᱮᱭᱟᱜ ᱡᱤᱛᱱᱟ ᱵᱷᱤ ᱟᱨ ᱵᱷᱤᱰᱤᱭᱳᱜᱨᱟᱯᱷᱤ ᱵᱚᱱ ᱧᱮᱞᱟ, ᱡᱟᱦᱟᱸ ᱞᱮᱠᱟ ᱮᱰᱤᱴᱤᱝ ᱦᱩᱭ ᱟᱠᱟᱱᱟ, ᱠᱟᱞᱟᱨ ᱜᱨᱮᱰᱤᱝ ᱦᱩᱭ ᱟᱠᱟᱱᱟ, ᱟᱨ ᱱᱚᱣᱟ ᱨᱮ ᱡᱟᱦᱟᱸᱭ ᱞᱤᱰ ᱨᱳᱞ ᱨᱮ ᱢᱮᱱᱟᱜ ᱠᱤᱱᱟ ᱨᱳᱢᱤᱭᱳ ᱵᱟᱥᱠᱮ ᱟᱨ ᱟᱹᱠᱤᱱ ᱥᱟᱶᱛᱮ ᱢᱮᱱᱟᱜ ᱠᱤᱱᱟ ᱯᱨᱤᱛᱤᱵᱟᱞᱟ ᱥᱚᱨᱮᱱ, ᱡᱚ ᱠᱤ ᱟᱨ ᱯᱷᱮᱱᱴᱟᱥᱴᱤᱠ ᱮᱠᱴᱤᱝ ᱦᱩᱭ ᱟᱠᱟᱱᱟ᱾ ᱟᱨ ᱟᱯᱮ ᱡᱟᱹᱨᱩᱲ ᱯᱮ ᱠᱩᱥᱤᱭᱟᱜᱼᱟ ᱢᱮᱱᱛᱮ᱾ ᱟᱨ ᱱᱚᱣᱟ ᱨᱮᱭᱟᱜ ᱥᱮᱨᱮᱧ ᱢᱟᱭᱤᱱᱰ ᱵᱞᱳᱭᱤᱝ, ᱡᱟᱦᱟᱸ ᱫᱚᱠᱤᱱ ᱥᱮᱨᱮᱧ ᱟᱠᱟᱱ ᱦᱟᱸᱜ ᱥᱤᱝᱨᱟᱹᱭ ᱥᱚᱨᱮᱱ ᱜᱚᱢᱠᱮ ᱛᱟᱹᱠᱤᱱ, ᱡᱚ ᱠᱤ ᱯᱷᱮᱱᱴᱟᱥᱴᱤᱠ ᱦᱩᱭ ᱟᱠᱟᱱᱟ᱾ ᱛᱚ ᱫᱮᱞᱟ ᱠᱟᱹᱴᱤᱡ ᱪᱮᱫ ᱞᱮᱠᱟ ᱵᱩᱡᱷᱟᱹᱣ ᱠᱮᱫᱟ ᱠᱚᱢᱮᱱᱴ ᱥᱮᱠᱥᱚᱱ ᱨᱮ ᱚᱞ ᱛᱟᱵᱚᱱ ᱯᱮ, ᱟᱨ ᱫᱮᱞᱟ ᱵᱟᱲᱦᱟᱣ ᱞᱟᱝ ᱢᱟᱲᱟᱝ ᱥᱮᱱᱟᱜ ᱥᱮᱨᱮᱧ ᱥᱮᱱ᱾ ᱟᱢ ᱵᱮᱜᱚᱨ ᱜᱟᱛᱮ ᱨᱮ ᱱᱚᱣᱟ ᱢᱚᱱᱮ ᱨᱮ, ᱟᱢ ᱵᱮᱜᱚᱨ ᱜᱟᱛᱮ ᱨᱮ ᱱᱚᱣᱟ ᱡᱤᱣᱤ ᱨᱮ, ᱵᱮᱥ ᱵᱟᱹᱧ ᱵᱩᱡᱷᱟᱹᱣ ᱱᱟᱥᱮ ᱦᱚᱸ ᱟᱢᱟᱜ ᱫᱩᱞᱟᱹᱲ ᱵᱟᱝ ᱛᱮ, ᱦᱚ ᱟᱢᱟᱜ ᱫᱩᱞᱟᱹᱲ ᱵᱟᱝ ᱛᱮ᱾ ᱟᱢ ᱵᱮᱜᱚᱨ ᱜᱟᱛᱮ ᱨᱮ ᱱᱚᱣᱟ ᱢᱚᱱᱮ ᱨᱮ, ᱟᱢ ᱵᱮᱜᱚᱨ ᱜᱟᱛᱮ ᱨᱮ ᱱᱚᱣᱟ ᱡᱤᱣᱤ ᱨᱮ, ᱵᱮᱥ ᱵᱟᱹᱧ ᱵᱩᱡᱷᱟᱹᱣ ᱱᱟᱥᱮ ᱦᱚᱸ ᱟᱢᱟᱜ ᱫᱩᱞᱟᱹᱲ ᱵᱟᱝ ᱛᱮ, ᱦᱚ ᱟᱢᱟᱜ ᱫᱩᱞᱟᱹᱲ ᱵᱟᱝ ᱛᱮ᱾ ᱥᱤᱰᱤ ᱦᱚᱭᱛᱮ ᱮᱫᱮᱞ ᱛᱩᱞᱟᱹ ᱢᱚᱱᱮ ᱚᱴᱟᱝ ᱮᱱᱟ᱾ ᱢᱚᱱᱮ ᱮᱲᱮ ᱠᱟᱛᱮ ᱜᱟᱛᱮ ᱟᱢ ᱫᱚᱢ ᱥᱟᱦᱟᱭᱮᱱᱟ᱾ ᱢᱚᱱᱮ ᱮᱲᱮ ᱠᱟᱛᱮ ᱜᱟᱛᱮ ᱟᱢ ᱫᱚᱢ ᱥᱟᱦᱟᱭᱮᱱᱟ᱾ ᱟᱢ ᱥᱟᱞᱟᱜ ᱤᱧ ᱜᱟᱛᱮ ᱞᱮᱱᱟ, ᱢᱚᱱᱮ ᱢᱚᱱᱮ ᱥᱟᱶ ᱛᱚᱯᱚᱞ ᱞᱮᱱᱟ᱾ ᱵᱟᱞᱟᱝ ᱵᱟᱯᱟᱜ ᱠᱟᱛᱷᱟ ᱛᱟᱦᱮᱸ ᱠᱟᱱᱟ, ᱟᱢ ᱫᱚ ᱜᱟᱛᱮ ᱨᱮᱢ ᱮᱴᱟᱜ ᱮᱱᱟ, ᱟᱢ ᱫᱚ ᱜᱟᱛᱮ ᱨᱮᱢ ᱮᱴᱟᱜ ᱮᱱᱟ᱾ ᱦᱤᱸᱥᱤᱫ ᱦᱚᱭᱛᱮ ᱮᱫᱮᱞ ᱛᱩᱞᱟᱹᱢ ᱢᱚᱱᱮ ᱚᱴᱟᱝ ᱮᱱᱟ᱾ ᱛᱚ ᱱᱤᱛᱚᱜ ᱵᱚᱱ ᱧᱮᱞᱟ ᱭᱟᱨ ᱟᱵᱚᱣᱟᱜ ᱡᱚ ᱟᱯᱠᱟᱢᱤᱝ ᱥᱮᱨᱮᱧ ᱦᱤᱡᱩᱜ ᱠᱟᱱᱟ, ᱢᱤᱫ ᱥᱴᱩᱰᱤᱭᱳ ᱵᱷᱟᱨᱥᱚᱱ ᱠᱟᱱᱟ, ᱡᱟᱦᱟᱸ ᱫᱚ ᱱᱟᱦᱟᱜ ᱠᱤᱱ ᱥᱮᱨᱮᱧ ᱠᱟᱫᱟ ᱡᱳᱛᱤ, ᱥᱩᱪᱤᱛᱨᱟ ᱮᱱᱰ ᱵᱟᱨᱤᱭᱟᱞ᱾ ᱟᱨ ᱱᱚᱣᱟ ᱥᱮᱨᱮᱧ ᱦᱟᱸᱜ ᱟᱵᱚ ᱵᱚᱱ ᱧᱟᱢ ᱫᱟᱲᱮᱭᱟᱜᱼᱟ ᱵᱟᱨᱤᱭᱟᱞ ᱦᱮᱢᱵᱨᱚᱢ ᱚᱯᱷᱤᱥᱤᱭᱟᱞ ᱭᱩᱴᱩᱵᱽ ᱪᱮᱱᱮᱞ ᱨᱮ, ᱡᱚ ᱠᱤ ᱢᱤᱫ ᱨᱳᱢᱟᱱᱴᱤᱠ ᱥᱮᱨᱮᱧ ᱠᱟᱱᱟ ᱟᱨ ᱟᱹᱰᱤ ᱯᱷᱮᱱᱴᱟᱥᱴᱤᱠ ᱦᱩᱭ ᱟᱠᱟᱱᱟ᱾ ᱡᱟᱦᱟᱸ ᱫᱚ ᱥᱮᱨᱮᱧ ᱨᱮᱭᱟᱜ ᱧᱩᱛᱩᱢ ᱦᱩᱭᱩᱜ ᱠᱟᱱᱟ ᱩᱠᱩ ᱩᱠᱩ ᱛᱮ᱾ ᱛᱚ ᱫᱮᱞᱟ ᱠᱟᱹᱴᱤᱡ ᱜᱟᱱ ᱵᱚᱱ ᱟᱸᱡᱚᱢ ᱞᱮᱜᱮ ᱥᱮ ᱚᱠᱟ ᱞᱮᱠᱟ ᱦᱩᱭ ᱠᱟᱱᱟ ᱢᱮᱱᱛᱮ᱾ ᱧᱟᱯᱟᱢ ᱥᱟᱹᱨᱤ ᱟᱞᱟᱝ ᱛᱤᱥ᱾ ᱱᱚᱣᱟ ᱥᱮᱨᱮᱧ ᱨᱮᱭᱟᱜ ᱛᱟᱺᱜᱤ ᱛᱟᱲᱟᱜ ᱨᱮ ᱟᱯᱮ ᱛᱤᱱᱟᱹᱜ ᱮᱠᱥᱟᱭᱴᱮᱰ ᱢᱮᱱᱟᱜ ᱯᱮᱭᱟ, ᱠᱚᱢᱮᱱᱴ ᱥᱮᱠᱥᱚᱱ ᱨᱮ ᱚᱞ ᱠᱟᱛᱮ ᱟᱹᱞᱤᱧ ᱯᱮ ᱵᱟᱲᱟᱭ ᱦᱚᱪᱚ ᱞᱤᱧᱟ᱾ ᱛᱚ ᱫᱮᱞᱟ ᱵᱟᱲᱦᱟᱣ ᱞᱟᱝ ᱛᱮᱦᱮᱧᱟᱜ ᱢᱟᱲᱟᱝ ᱥᱮᱱᱟᱜ ᱥᱮᱨᱮᱧ ᱥᱮᱫ᱾ ᱱᱤᱨᱢᱟᱭᱟ ᱥᱟᱶ ᱤᱧ ᱢᱚᱱᱮᱧ ᱢᱤᱞᱟᱹᱣ ᱞᱮᱜᱼᱟ, ᱫᱩᱞᱟᱹᱲ ᱨᱟᱥᱟ ᱨᱮ ᱠᱟᱛᱮᱢ ᱥᱟᱦᱟᱭᱮᱱᱟ᱾ ᱱᱤᱨᱢᱟᱭᱟ ᱥᱟᱶ ᱤᱧ ᱢᱚᱱᱮᱧ ᱢᱤᱞᱟᱹᱣ ᱞᱮᱜᱼᱟ, ᱫᱩᱞᱟᱹᱲ ᱨᱟᱥᱟ ᱨᱮ ᱠᱟᱛᱮᱢ ᱥᱟᱦᱟᱭᱮᱱᱟ᱾ ᱟᱢᱟᱜ ᱤᱧᱟᱜ ᱚᱱᱠᱟ ᱥᱟᱹᱜᱟᱹᱭ ᱪᱮᱫ ᱪᱚ ᱛᱟᱦᱮᱸ ᱠᱟᱱ, ᱠᱩᱞᱤ ᱥᱟᱱᱟ ᱞᱤᱫᱤᱧ ᱱᱚᱣᱟ, ᱟᱢᱟᱢ ᱪᱷᱩᱰᱟᱹᱨᱮᱱᱟ᱾ ᱱᱤᱨᱢᱟᱭᱟ ᱥᱟᱶ ᱤᱧ ᱢᱚᱱᱮᱧ ᱢᱤᱞᱟᱹᱣ ᱞᱮᱜᱼᱟ, ᱫᱩᱞᱟᱹᱲ ᱨᱟᱥᱟ ᱨᱮ ᱠᱟᱛᱮᱢ ᱥᱟᱦᱟᱭᱮᱱᱟ᱾ ᱯᱩᱭᱞᱩ ᱧᱮᱯᱮᱞ ᱨᱮᱜᱮ ᱟᱢ, ᱯᱩᱭᱞᱩ ᱫᱩᱞᱟᱹᱲ ᱛᱤᱧ ᱟᱢ, ᱜᱟᱛᱮᱭᱟᱢ, ᱜᱟᱛᱮᱭᱟᱢ, ᱟᱢ ᱜᱮᱭᱟᱢ, ᱜᱟᱛᱮᱭᱟᱢ, ᱵᱟᱥᱟ ᱦᱟᱠᱟᱱᱟᱢ ᱦᱨᱤᱫᱚᱭ ᱛᱤᱧ ᱨᱮ, ᱵᱟᱥᱟ ᱦᱟᱠᱟᱱᱟᱢ ᱦᱨᱤᱫᱚᱭ ᱛᱤᱧ ᱨᱮ᱾ ᱯᱩᱭᱞᱩ ᱧᱮᱯᱮᱞ ᱨᱮᱜᱮ ᱟᱢ, ᱯᱩᱭᱞᱩ ᱫᱩᱞᱟᱹᱲ ᱛᱤᱧ ᱟᱢ᱾ ᱛᱚ ᱵᱟᱥ ᱭᱟᱨ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ᱾ ᱟᱨ ᱟᱥᱚᱜ ᱠᱟᱱᱟᱞᱤᱧ ᱥᱮ ᱡᱟᱦᱟᱸ ᱜᱮ ᱥᱮᱨᱮᱧ ᱛᱟᱦᱮᱸ ᱠᱟᱱᱟ ᱟᱯᱮ ᱯᱮ ᱮᱱᱡᱚᱭ ᱠᱮᱜᱼᱟ ᱢᱮᱱᱛᱮ᱾ ᱟᱨᱦᱚᱸ ᱟᱯᱮᱭᱟᱜ ᱚᱠᱟᱴᱟᱜ ᱯᱷᱮᱵᱟᱨᱮᱴ ᱥᱮᱨᱮᱧ ᱛᱟᱦᱮᱸ ᱠᱟᱱᱟ ᱭᱟᱨ, ᱠᱚᱢᱮᱱᱴ ᱥᱮᱠᱥᱚᱱ ᱨᱮ ᱚᱞ ᱛᱟᱵᱚᱱ ᱯᱮ᱾ ᱟᱨᱦᱚᱸ ᱧᱟᱯᱟᱢ ᱵᱚᱱ ᱱᱚᱝᱠᱟ ᱟᱜᱽᱞᱟ ᱥᱟᱱᱰᱮ ᱦᱤᱞᱳᱜ ᱱᱚᱝᱠᱟ ᱜᱮ ᱟᱨ ᱢᱚᱰᱟᱨᱱ ᱥᱮᱰ ᱨᱳᱢᱟᱱᱴᱤᱠ ᱥᱮᱨᱮᱧ ᱠᱚᱣᱟᱜ ᱠᱟᱞᱮᱠᱥᱚᱱ ᱥᱟᱶᱛᱮ᱾ ᱛᱟᱵ ᱛᱟᱠ ᱟᱹᱞᱤᱧ ᱜᱮ ᱵᱤᱫᱟᱹᱭ ᱮᱢᱟᱞᱤᱧ ᱯᱮ᱾ ᱡᱚᱛᱚ ᱠᱚ ᱢᱩᱪᱟᱹᱫ ᱨᱮ ᱟᱹᱞᱤᱧ ᱯᱟᱦᱴᱟ ᱥᱮᱱ ᱠᱷᱚᱱ ᱡᱚᱦᱟᱨ ᱟᱨ ᱵᱟᱭ ᱵᱟᱭ᱾ ᱟᱨ ᱡᱟᱦᱟᱸ ᱜᱮ ᱱᱟᱦᱟᱜ ᱥᱮᱨᱮᱧ ᱠᱚ ᱢᱮᱱᱟᱜᱼᱟ, ᱮᱱᱡᱚᱭ ᱛᱟᱵᱚᱱ ᱯᱮ᱾